ᱡᱚᱦᱟᱨ, ᱤᱧ ᱵᱟᱹᱡᱟᱹᱞ ᱠᱤᱥᱠᱩ, ᱦᱚᱲ ᱦᱚᱯᱚᱱ ᱠᱚᱣᱟᱜ ᱠᱟᱛᱷᱟ ᱜᱟᱞᱚᱪ ᱟᱠᱷᱲᱟ ᱨᱮ ᱥᱟᱹᱜᱩᱱ ᱫᱟᱨᱟᱢ᱾ ᱛᱮᱦᱮᱧᱟᱜ ᱡᱟᱦᱟᱸ ᱜᱟᱞᱚᱪ ᱵᱚᱱ ᱟᱸᱡᱚᱢᱟ, ᱚᱱᱟ ᱫᱚ ᱠᱟᱞᱤᱯᱚᱫᱚ ᱥᱚᱨᱮᱱ ᱟᱨ ᱥᱚᱱᱟᱛᱚᱱ ᱢᱟᱨᱰᱤ, ᱡᱟᱦᱟᱸ ᱫᱚ ᱠᱟᱹᱱᱩ ᱥᱚᱨᱮᱱ ᱩᱱᱠᱤᱱ ᱴᱷᱮᱱ ᱪᱟᱞᱟᱣ ᱠᱟᱛᱮᱫ ᱥᱟᱱᱟᱢᱟᱜ ᱛᱷᱩᱛᱤ ᱜᱟᱞᱢᱟᱨᱟᱣ ᱪᱮᱫ ᱞᱮᱠᱟᱛᱮᱭ ᱥᱟᱵ ᱨᱟᱠᱟᱵ ᱟᱠᱟᱫᱟ ᱟᱨ ᱪᱮᱫ ᱪᱮᱫ ᱥᱤᱨᱯᱟᱹ ᱠᱚᱠᱤᱱ ᱧᱟᱢ ᱟᱠᱟᱫᱟ, ᱚᱱᱟ ᱜᱮᱵᱚᱱ ᱧᱮᱞᱟ, ᱚᱱᱟ ᱜᱮᱵᱚᱱ ᱟᱸᱡᱚᱢ ᱠᱟᱜ ᱞᱮᱜᱮ᱾ ᱥᱟᱹᱜᱩᱱ ᱫᱟᱨᱟᱢ᱾ ᱤᱧ ᱥᱟᱞᱟᱜ ᱢᱮᱱᱟᱜ ᱠᱟᱫᱮᱭᱟ ᱡᱟᱦᱟᱸᱭ ᱯᱚᱫᱽᱢᱚᱥᱨᱤ ᱮᱣᱟᱨᱰᱤ ᱡᱟᱦᱟᱸᱭ ᱢᱮᱱᱟᱭᱟ ᱠᱟᱞᱤᱯᱚᱫᱚ ᱥᱚᱨᱮᱱ ᱜᱚᱢᱠᱮ, ᱩᱱᱤ ᱥᱟᱶᱛᱮ ᱡᱟᱦᱟᱸᱭ ᱰᱨᱟᱢᱮᱴᱤᱠ ᱠᱞᱟᱵᱽ ᱨᱮᱱ ᱢᱮᱢᱵᱟᱨ ᱛᱟᱦᱮᱸ ᱠᱟᱱᱟᱭ, ᱩᱱᱤ ᱥᱚᱱᱟᱛᱚᱱ ᱢᱟᱨᱰᱤ ᱜᱚᱢᱠᱮ ᱦᱚᱸ ᱢᱮᱱᱟᱜ ᱠᱟᱫᱮᱭᱟ᱾ ᱜᱚᱢᱠᱮ, ᱟᱢ ᱴᱷᱮᱱ ᱡᱟᱦᱟᱸ ᱢᱤᱫ ᱠᱩᱠᱞᱤᱧ ᱫᱚᱦᱚᱭᱟ ᱱᱤᱛ, ᱚᱱᱟ ᱫᱚ ᱟᱢᱟᱜ ᱟᱭᱢᱟ ᱡᱟᱛᱨᱟ ᱠᱚᱢ ᱠᱚᱨᱟᱣ ᱠᱟᱫᱟ, ᱜᱟᱭᱟᱱ ᱠᱚᱢ ᱠᱚᱨᱟᱣ ᱠᱟᱫᱟ, ᱟᱭᱢᱟ ᱚᱞ ᱵᱷᱮᱞ ᱠᱚᱢ ᱠᱚᱨᱟᱣ ᱠᱟᱫᱟ, ᱚᱱᱠᱟ ᱠᱤᱪᱷᱩ ᱥᱚᱢᱚᱭ ᱫᱚ ᱦᱮᱡ ᱠᱟᱱᱟ ᱡᱟᱦᱟᱸ ᱨᱮ ᱟᱢ ᱟᱹᱰᱤ ᱜᱟᱱ ᱜᱮ ᱫᱩᱠᱮᱢ ᱧᱟᱢ ᱠᱟᱫᱟ, ᱚᱱᱟ ᱤᱫᱤ ᱠᱟᱛᱮ ᱠᱟᱹᱴᱤᱡ ᱞᱟᱹᱭ ᱥᱚᱫᱚᱨ ᱞᱮᱢ᱾ ᱟᱪᱪᱷᱟ, ᱟᱫᱚ ᱪᱮᱫ ᱤᱧ ᱞᱟᱹᱭᱟ, ᱥᱟᱶᱦᱮᱫ ᱢᱟᱱᱮ ᱜᱮ ᱦᱩᱭᱩᱜ ᱠᱟᱱᱟ ᱥᱟᱶᱛᱟ ᱨᱮᱱᱟᱜ ᱟᱹᱨᱥᱤ ᱠᱟᱱᱟ ᱛᱚ᱾ ᱦᱮᱸ᱾ ᱟᱫᱚ ᱞᱟᱹᱭᱛᱮ ᱜᱟᱱ ᱞᱮᱠᱷᱟᱱ ᱫᱚ ᱯᱳᱭᱞᱳ ᱫᱚ ᱯᱟᱛᱷᱟᱢᱤᱧ ᱥᱟᱯᱲᱟᱣ ᱠᱮᱫᱟ ᱴᱩᱣᱟᱹᱨ, ᱤᱱᱟᱹ ᱛᱟᱭᱚᱢ ᱫᱚ ᱨᱤᱢᱤᱞ ᱮᱵᱷᱮᱱ ᱥᱟᱠᱣᱟ, ᱤᱱᱟᱹ ᱛᱟᱭᱚᱢ ᱦᱩᱭᱩᱜ ᱠᱟᱱᱟ ᱠᱷᱮᱨᱣᱟᱞ ᱡᱟᱦᱮᱨ, ᱢᱟᱱᱮ ᱥᱟᱶᱦᱮᱫ ᱨᱮᱱᱟᱜ ᱥᱟᱱᱟᱢ ᱦᱚᱲᱢᱚ ᱦᱟᱹᱴᱤᱧ ᱜᱮ᱾ ᱟᱫᱚ ᱵᱟᱹᱲᱛᱤ ᱠᱟᱭ ᱛᱮᱫᱚ ᱟᱫᱚ ᱤᱧ ᱫᱚ ᱜᱟᱭᱟᱱ ᱵᱟᱰᱚᱦᱤ ᱥᱮ ᱜᱟᱭᱟᱱ ᱫᱤᱨᱦᱤ ᱢᱮᱱᱛᱮ ᱠᱚ ᱤᱧᱟᱹᱜ ᱩᱯᱨᱩᱢ ᱫᱚ ᱱᱚᱣᱟ ᱥᱟᱱᱛᱟᱲ ᱥᱟᱶᱛᱟ ᱥᱮ ᱜᱚᱴᱟ ᱜᱮ ᱪᱷᱟᱨᱟᱣ ᱟᱠᱟᱱᱟ ᱟᱨᱠᱤ᱾ ᱟᱫᱚ ᱡᱷᱚᱛᱚ ᱠᱷᱚᱱ ᱫᱚ ᱡᱟᱦᱟᱸ ᱫᱩᱠᱷᱟᱹᱞᱤ ᱜᱷᱚᱴᱚᱱᱟ ᱡᱟᱦᱟᱸ ᱛᱮᱦᱮᱧ ᱟᱵᱚ ᱵᱚᱱ ᱥᱮ ᱴᱨᱟᱭᱤᱵᱽ ᱴᱤᱵᱷᱤ ᱨᱮᱱ ᱡᱟᱦᱟᱸᱭ ᱧᱮᱧᱮᱞᱤᱭᱟᱹ ᱠᱚ ᱥᱮ ᱟᱸᱡᱚᱢᱤᱭᱟᱹ ᱠᱚ ᱴᱷᱮᱱ, ᱦᱮᱸ᱾ ᱱᱚᱣᱟ ᱫᱚ ᱞᱟᱹᱭ ᱛᱮᱜᱮ ᱦᱩᱭᱩᱜ ᱛᱤᱧᱟᱹ᱾ ᱟᱫᱚ ᱫᱩᱠ ᱠᱟᱛᱮ ᱨᱮᱦᱚᱸ ᱤᱧᱟᱹᱜ ᱫᱩᱠ ᱨᱮᱱᱟᱜ ᱠᱟᱛᱷᱟ ᱫᱚ ᱱᱚᱝᱠᱟᱱ ᱴᱷᱟᱶ ᱨᱮᱜᱮ ᱞᱟᱹᱭ ᱞᱮᱠᱷᱟᱱ ᱜᱮ ᱟᱹᱰᱤ ᱱᱟᱯᱟᱭᱚᱜᱼᱟ᱾ ᱚᱱᱟ ᱥᱟᱶᱛᱮ ᱜᱩᱨᱩ ᱵᱟᱵᱟᱣᱟᱜ ᱢᱤᱫᱴᱟᱝ ᱥᱮᱨᱮᱧ ᱨᱟᱦᱟᱧ ᱩᱭᱦᱟᱹᱨ ᱜᱮᱭᱟ᱾ ᱮᱠᱟᱞ᱾ ᱚᱱᱟ ᱥᱮᱨᱮᱧ ᱫᱚ ᱦᱩᱭᱩᱜ ᱠᱟᱱᱟ ᱱᱚᱣᱟ ᱞᱮᱠᱟ, "ᱟᱹᱰᱤ ᱠᱚ ᱧᱩᱛᱩᱢᱟᱢᱟ, ᱟᱹᱰᱤ ᱠᱚ ᱥᱟᱨᱦᱟᱣ ᱢᱮᱭᱟ, ᱚᱱᱟ ᱨᱮᱱᱟᱜ ᱚᱨᱡᱚ ᱫᱚ ᱟᱹᱰᱤ ᱜᱮ ᱵᱟᱹᱲᱤᱡ ᱟᱱᱟ᱾ ᱟᱪᱪᱷᱟ᱾ ᱦᱚᱲᱟᱜ ᱱᱚᱡᱚᱨ ᱯᱟᱲᱟᱜ, ᱦᱤᱥᱠᱟᱹ ᱦᱩᱞᱩᱢ ᱞᱟᱜᱟᱜ, ᱦᱟᱱᱟ ᱱᱟᱣᱟ ᱧᱟᱧᱟᱢᱟ, ᱜᱚᱡ ᱦᱚᱸᱢ ᱜᱚᱡ ᱩᱛᱟᱹᱨᱚᱜᱼᱟ᱾" ᱥᱟᱹᱨᱤᱜᱮ ᱱᱚᱜᱼᱚᱭ ᱜᱩᱨᱩ ᱵᱟᱵᱟᱣᱟᱜ ᱱᱚᱣᱟ ᱢᱟᱱᱛᱟᱨ ᱟᱲᱟᱝ ᱫᱚ ᱤᱧᱟᱹᱜ ᱡᱤᱭᱚᱱ ᱨᱮᱦᱚᱸ ᱜᱷᱚᱴᱟᱣ ᱟᱠᱟᱱ ᱜᱮᱭᱟ᱾ ᱚᱱᱟ ᱫᱚ ᱜᱟᱭᱟᱱ ᱩᱫᱮᱞ ᱩᱫᱮᱞ ᱛᱮ ᱨᱟᱹᱥᱠᱟᱹ ᱫᱚᱞᱮ ᱨᱟᱹᱥᱠᱟᱹ ᱟᱠᱟᱫ ᱜᱮᱭᱟ, ᱨᱚᱢᱚᱡᱽ ᱦᱚᱸᱞᱮ ᱨᱚᱢᱚᱡᱽ ᱟᱠᱟᱫᱟ, ᱢᱮᱱᱠᱷᱟᱱ ᱡᱷᱚᱛᱚ ᱠᱷᱚᱱ ᱢᱤᱫᱴᱟᱝ ᱫᱩᱠᱷᱟᱹᱞᱤ ᱜᱷᱚᱴᱚᱱᱟ ᱫᱚ ᱡᱟᱦᱟᱸ ᱜᱷᱚᱴᱟᱣ ᱞᱮᱱᱟ 2006 ᱨᱮᱱᱟᱜ 17 ᱡᱟᱱᱩᱣᱟᱨᱤ, ᱡᱟᱦᱟᱸ ᱚᱱᱟ ᱜᱟᱭᱟᱱ ᱨᱮᱱᱟᱜ ᱧᱩᱛᱩᱢ ᱫᱚ ᱦᱩᱭᱩᱜ ᱠᱟᱱᱟ ᱩᱡᱟᱹᱲ ᱢᱟ ᱥᱟᱶᱛᱟ ᱨᱮ ᱫᱩᱞᱟᱹᱲ ᱢᱟ ᱛᱟᱺᱜᱤ ᱨᱮ᱾ ᱵᱟᱱᱫᱣᱟᱱ ᱨᱮ ᱥᱳ ᱛᱟᱦᱮᱸ ᱠᱟᱱ ᱛᱟᱞᱮᱭᱟ᱾ ᱟᱪᱪᱷᱟ᱾ ᱟᱫᱚ ᱚᱸᱰᱮ ᱫᱚ ᱮᱱ ᱥᱮᱨᱢᱟ ᱫᱚ, ᱡᱟᱣ ᱥᱮᱨᱢᱟ ᱦᱚᱸ ᱵᱟᱱᱫᱟᱱ ᱨᱮᱫᱚ ᱜᱟᱭᱟᱱ ᱞᱮ ᱩᱫᱩᱜ ᱠᱟᱫᱟ, ᱢᱮᱱᱠᱷᱟᱱ ᱮᱱ ᱥᱮᱨᱢᱟ ᱫᱚ ᱱᱩᱱᱟᱹᱜ ᱦᱚᱲ, ᱡᱟᱦᱟᱸ ᱫᱚ ᱩᱭᱦᱟᱹᱨ ᱛᱮ ᱵᱟᱞᱮ ᱩᱭᱦᱟᱹᱨ ᱛᱤᱭᱳᱜ ᱫᱟᱲᱮᱭᱟᱜ ᱠᱟᱱᱟ᱾ ᱦᱮᱸ᱾ ᱟᱞᱮᱨᱮᱱ ᱛᱮᱦᱮᱧ ᱡᱟᱦᱟᱸᱭ ᱢᱤᱭᱩᱡᱤᱠ ᱯᱟᱨᱴᱤ ᱱᱩᱭ ᱵᱤᱡᱚᱭ ᱠᱩᱢᱟᱨ ᱦᱮᱢᱵᱨᱚᱢ, ᱥᱟᱶᱛᱮ ᱟᱨᱦᱚᱸ ᱡᱟᱦᱟᱸᱭ ᱠᱚ ᱢᱟᱹᱫᱟᱹᱲᱤ ᱠᱚᱠᱚ ᱛᱟᱦᱮᱸ ᱠᱟᱱᱟ, ᱩᱱᱠᱩ ᱥᱟᱱᱟᱢ ᱠᱚᱜᱮ ᱠᱚ ᱛᱟᱦᱮᱸ ᱠᱟᱱᱟ᱾ ᱩᱱᱠᱩ ᱫᱚ ᱜᱟᱭᱟᱱ ᱮᱛᱚᱦᱚᱵ ᱢᱟᱲᱟᱝ ᱫᱚ ᱦᱟᱱᱛᱮ ᱱᱟᱛᱮ ᱜᱚᱴᱟ ᱜᱮᱠᱚ ᱪᱟᱞᱟᱜ ᱠᱟᱱᱟ, ᱫᱚᱨᱥᱚᱠ ᱠᱚ ᱥᱟᱝ ᱥᱮ ᱟᱛᱳ ᱥᱮᱫ ᱦᱚᱸᱠᱚ ᱪᱟᱞᱟᱣ ᱞᱮᱱᱟ᱾ ᱢᱮᱱᱠᱷᱟᱱ ᱵᱟᱠᱚ ᱩᱭᱦᱟᱹᱨ ᱛᱤᱭᱳᱜ ᱫᱟᱲᱮ ᱠᱟᱫᱟ, ᱠᱩᱞᱤ ᱠᱟᱛᱮ ᱦᱚᱸ ᱵᱟᱠᱚ ᱞᱟᱹᱭ ᱟᱠᱟᱫ ᱠᱚᱣᱟ ᱡᱮ ᱛᱮᱦᱮᱧ ᱢᱤᱫᱴᱟᱝ ᱱᱚᱝᱠᱟᱱ ᱜᱷᱚᱴᱚᱱᱟ ᱜᱷᱚᱴᱟᱜ ᱞᱟᱹᱜᱤᱫᱚᱜ ᱠᱟᱱᱟ᱾ ᱦᱮᱸ᱾ ᱜᱟᱭᱟᱱ ᱮᱛᱚᱦᱚᱵ ᱮᱱᱟ, ᱱᱚᱝᱠᱟ ᱛᱷᱚᱭ ᱛᱷᱚᱭ ᱦᱚᱲ᱾ ᱟᱫᱚᱧ ᱞᱟᱹᱭᱫᱟ, ᱥᱟᱹᱨᱤᱜᱮ ᱛᱟᱦᱞᱮ ᱩᱡᱟᱹᱲ ᱢᱟ ᱥᱟᱶᱛᱟ ᱨᱮ, ᱫᱩᱞᱟᱹᱲ ᱢᱟ ᱛᱟᱺᱜᱤ ᱨᱮ, ᱱᱚᱣᱟ ᱜᱟᱭᱟᱱ ᱟᱸᱡᱚᱢ ᱛᱮᱜᱮ ᱡᱟᱹᱱᱤᱡ ᱱᱚᱝᱠᱟ ᱦᱚᱲ ᱠᱚ ᱦᱮᱡ ᱟᱠᱟᱱᱟ᱾ ᱮᱠᱫᱚᱢ, ᱮᱠᱫᱚᱢ᱾ ᱤᱱᱟᱹ ᱛᱟᱭᱚᱢ ᱜᱟᱭᱟᱱ ᱨᱮᱱᱟᱜ ᱢᱤᱫᱴᱟᱝ ᱵᱟᱨᱭᱟ ᱥᱤᱱ ᱦᱩᱭᱱᱟ, ᱛᱟᱨᱯᱚᱨᱮ ᱠᱷᱟᱱ ᱜᱮ ᱜᱚᱱᱰᱚᱜᱳᱞ ᱮᱛᱚᱦᱚᱵ ᱮᱱᱟ᱾ ᱚᱠᱚᱭ ᱫᱚᱠᱚ ᱞᱟᱹᱭᱫᱟ, "ᱮᱭ, ᱢᱟᱭᱤᱠ ᱵᱟᱝ ᱥᱟᱰᱮ ᱠᱟᱱᱟ", ᱚᱠᱚᱭ ᱞᱟᱹᱭᱫᱟᱭ, "ᱟᱞᱮ ᱡᱟᱭᱜᱟ ᱵᱟᱞᱮ ᱧᱟᱢ ᱮᱫᱟ, ᱡᱮ ᱱᱚᱣᱟ ᱯᱮᱱᱰᱮᱞ ᱞᱟᱲᱟᱭ ᱯᱮ", ᱫᱚᱢᱮ ᱜᱚᱱᱰᱚᱜᱳᱞ ᱪᱟᱞᱟᱜ ᱠᱟᱱᱟ᱾ ᱤᱱᱟᱹ ᱛᱟᱭᱚᱢ ᱜᱚᱱᱰᱚᱜᱳᱞ ᱡᱚᱠᱷᱚᱱ ᱟᱨᱟᱢᱵᱚᱭᱮᱱᱟ, ᱟᱞᱮ ᱡᱟᱦᱟᱸ ᱤᱫᱤ ᱞᱮᱫ ᱞᱮᱭᱟᱭ ᱯᱚᱧᱪᱟᱱᱚᱱ ᱥᱚᱨᱮᱱ, ᱩᱱ ᱥᱚᱢᱚᱭ ᱟᱫᱚ ᱛᱷᱩᱢ ᱛᱷᱟᱢ ᱵᱟᱲᱟᱭᱮᱫ ᱠᱚᱣᱟ, ᱟᱞᱮ ᱦᱚᱸ ᱜᱨᱤᱱ ᱨᱩᱢ ᱠᱷᱚᱱ ᱞᱮ ᱮᱱᱟᱣᱩᱱᱥ ᱮᱫᱟ ᱡᱮ, "ᱛᱷᱤᱨᱚᱜ ᱯᱮ, ᱛᱷᱤᱨᱚᱜ ᱯᱮ, ᱡᱷᱚᱛᱚ ᱴᱷᱤᱠ ᱴᱷᱟᱠ ᱦᱩᱭᱩᱜᱼᱟ", ᱢᱮᱱᱠᱷᱟᱱ ᱚᱠᱚᱭ ᱠᱟᱛᱷᱟ ᱜᱮ ᱵᱟᱠᱚ ᱟᱸᱡᱚᱢ ᱮᱫᱟ᱾ ᱟᱫᱚ ᱠᱟᱛᱷᱟ ᱫᱚ ᱪᱮᱫᱟᱜ ᱠᱚ ᱟᱸᱡᱚᱢᱟ? ᱩᱱᱠᱩ ᱫᱚ ᱞᱟᱦᱟ ᱠᱷᱚᱱ ᱜᱮᱠᱚ ᱡᱩᱠᱛᱤ ᱴᱷᱤᱠ ᱠᱟᱣ ᱫᱚ, ᱯᱞᱮᱱ ᱟᱠᱟᱫᱟ ᱠᱚ ᱡᱮ ᱛᱮᱦᱮᱧ ᱫᱚ ᱱᱟᱜ ᱠᱷᱟᱱ ᱰᱨᱟᱢᱟᱴᱤᱠ ᱠᱞᱟᱵᱽ ᱫᱚᱵᱚᱱ ᱪᱟᱵᱟ ᱩᱛᱟᱹᱨ ᱠᱚᱣᱟ, ᱢᱚᱦᱚᱨ ᱢᱮᱴᱟᱣ ᱩᱛᱟᱹᱨ ᱠᱚᱣᱟ ᱵᱚᱱ᱾ ᱟᱪᱪᱷᱟ᱾ ᱚᱱᱠᱟ ᱠᱟᱫᱟ ᱠᱚ᱾ ᱤᱱᱟᱹ ᱛᱟᱭᱚᱢ ᱠᱷᱟᱱ ᱜᱮ ᱥᱮᱸᱜᱮᱞ ᱠᱚ ᱫᱷᱚᱨᱟᱜ ᱠᱟᱱᱟ, ᱯᱮᱱᱰᱮᱞ ᱠᱚᱠᱚ ᱚᱨ ᱪᱷᱤᱲ ᱪᱷᱤᱢᱴᱤ ᱪᱟᱵᱟ ᱠᱮᱫᱟ ᱠᱚ᱾ ᱟᱫᱚ ᱚᱠᱚᱭ ᱢᱤᱫᱴᱟᱝ ᱱᱟᱯᱟᱭ ᱦᱚᱲ ᱪᱚ ᱪᱟᱸᱫᱳ ᱵᱚᱸᱜᱟ ᱜᱮ ᱡᱟᱹᱱᱤᱡ ᱮ ᱠᱩᱞ ᱠᱮᱫᱮᱭᱟ, ᱞᱟᱹᱭᱫᱟ, "ᱜᱚᱢᱠᱮ, ᱱᱚᱣᱟ ᱜᱨᱤᱱ ᱨᱩᱢ ᱠᱷᱚᱱ ᱫᱚ ᱱᱤᱛᱚᱜ ᱫᱚ ᱱᱚᱰᱮ ᱠᱷᱚᱱ ᱧᱤᱨ ᱡᱚᱝ ᱯᱮ᱾ ᱟᱪᱪᱷᱟ᱾ ᱱᱤᱛᱚᱜ ᱫᱚ ᱟᱯᱮ ᱠᱚ ᱞᱩᱴᱯᱟᱴ ᱯᱮᱭᱟ, ᱟᱯᱮ ᱜᱚᱡ ᱦᱚᱸᱠᱚ ᱜᱚᱡ ᱫᱟᱲᱮᱭᱟᱯᱮᱭᱟ᱾" ᱤᱱᱠᱷᱟᱱ ᱜᱮ ᱡᱷᱚᱛᱚ ᱠᱷᱚᱱ ᱢᱤᱫᱴᱟᱝ ᱯᱮᱛᱷᱮᱴᱤᱠ ᱜᱷᱚᱴᱚᱱᱟ, ᱡᱟᱦᱟᱸᱭ ᱤᱧᱤᱡ ᱦᱩᱰᱤᱧ ᱵᱟᱹᱵᱩᱭ ᱛᱟᱦᱮᱸ ᱠᱟᱱᱟ ᱟᱨᱠᱤ, ᱩᱱ ᱥᱚᱢᱚᱭ ᱜᱤᱛᱤᱡ ᱟᱠᱟᱱᱟ, ᱞᱟᱹᱭᱫᱟ, "ᱵᱟᱵᱟ, ᱪᱮᱫ ᱪᱤᱠᱟᱹᱭᱮᱱᱟ?" ᱟᱫᱚ ᱞᱟᱹᱭᱫᱟ, "ᱦᱚᱭ ᱫᱟᱜ ᱦᱤᱡᱩᱜ ᱠᱟᱱᱟ ᱥᱮ ᱪᱮᱫ?" ᱟᱫᱚᱧ ᱞᱟᱹᱭᱫᱟ, "ᱦᱳᱭ ᱵᱮᱴᱟ, ᱦᱚᱭ ᱫᱟᱜ ᱜᱮ ᱦᱤᱡᱩᱜ ᱠᱟᱱᱟ᱾" ᱥᱟᱹᱨᱤᱜᱮ ᱦᱚᱭ ᱫᱟᱜ ᱞᱮᱠᱟ ᱦᱮᱡ ᱮᱱᱟ᱾ ᱟᱫᱚ ᱜᱨᱤᱱ ᱨᱩᱢ ᱠᱚ ᱵᱚᱞᱚᱭᱮᱱᱟ, ᱟᱫᱚ ᱩᱱᱠᱩ ᱠᱚ ᱚᱱᱮ ᱰᱨᱮᱥᱟᱨ ᱠᱚ, ᱚᱱᱟ ᱵᱟᱠᱥᱟ ᱢᱟᱠᱥᱟ ᱠᱚ ᱜᱚᱜ ᱤᱫᱤ ᱠᱮᱫᱟ ᱠᱚ, ᱟᱨ ᱛᱩᱢᱫᱟᱜ ᱴᱟᱢᱟᱠ ᱡᱷᱚᱛᱚ ᱡᱮ ᱡᱟᱨ, ᱢᱟᱱᱮ ᱡᱟ ᱛᱟᱦᱮᱸ ᱠᱟᱱᱟ ᱜᱨᱤᱱ ᱨᱩᱢ ᱨᱮ, ᱟᱞᱮ ᱵᱚᱛᱚᱨ ᱥᱟᱛᱞᱟ ᱚᱠᱚᱭ ᱡᱮ ᱡᱟᱨ ᱦᱟᱱᱛᱮ ᱱᱟᱛᱮ ᱠᱚ ᱫᱟᱹᱲ ᱠᱮᱫ ᱛᱟᱞᱮᱭᱟ᱾ ᱤᱱᱟᱹ ᱛᱟᱭᱚᱢ ᱪᱮᱫ ᱪᱤᱠᱟᱹᱭᱮᱱᱟ? ᱟᱫᱚ ᱡᱟᱦᱟᱸ ᱥᱴᱮᱡᱽ, ᱱᱟᱣᱟ ᱥᱴᱮᱡᱽ ᱞᱮ ᱵᱮᱱᱟᱣ ᱦᱚᱪᱚ ᱞᱮᱫᱟ, ᱚᱱᱟ ᱥᱴᱮᱡᱽ ᱦᱚᱸᱠᱚ ᱜᱚᱜ ᱤᱫᱤ ᱠᱮᱫᱟ ᱠᱚ᱾ ᱢᱤᱭᱩᱡᱤᱠ ᱯᱟᱨᱴᱤ ᱠᱚᱠᱚ ᱫᱟᱹᱲ ᱪᱟᱞᱟᱣ ᱞᱮᱱ ᱛᱟᱞᱮᱭᱟ ᱠᱚ, ᱞᱟᱭᱤᱴ ᱢᱮᱱ ᱠᱚ ᱦᱟᱱᱮ ᱛᱷᱟᱱᱟ ᱛᱮᱠᱚ ᱪᱟᱞᱟᱣ ᱞᱮᱱᱟ᱾ ᱪᱟᱞᱟᱣ ᱠᱟᱛᱮ ᱠᱚ ᱢᱮᱛᱟ ᱠᱚᱣᱟ, "ᱥᱮᱨ, ᱱᱚᱜᱼᱚ ᱱᱚᱝᱠᱟ ᱚᱵᱚᱥᱛᱷᱟ ᱟᱠᱟᱱᱟ, ᱪᱚᱞᱚ ᱵᱟᱧᱪᱟᱣ ᱞᱮᱯᱮ᱾" ᱛᱷᱟᱱᱟ ᱨᱮᱠᱚ ᱢᱮᱛᱟ ᱠᱚ ᱠᱟᱱᱟ, "ᱟᱯᱮ ᱦᱚᱸ ᱵᱟᱧᱪᱟᱣ ᱟᱸᱥ ᱢᱮᱱᱟᱜ ᱛᱟᱯᱮ ᱠᱷᱟᱱ ᱧᱤᱨ ᱡᱚᱝ ᱯᱮ, ᱵᱟᱠᱷᱟᱱ ᱠᱚ ᱪᱟᱵᱟ ᱩᱛᱟᱹᱨ ᱯᱮᱭᱟ᱾" ᱟᱫᱚ ᱪᱤᱠᱟᱹ ᱠᱟᱱᱟ, ᱟᱫᱚ ᱟᱞᱮᱨᱮᱱ ᱮᱱ ᱥᱮᱨᱢᱟ ᱜᱮ ᱟᱞᱮᱨᱮᱱ ᱟᱛᱳ ᱨᱮᱱ ᱠᱚᱲᱟ ᱠᱚ ᱚᱱᱟ ᱜᱟᱭᱟᱱ ᱮᱛᱚᱦᱚᱵ ᱢᱟᱲᱟᱝ ᱨᱮ ᱫᱟᱸᱥᱟᱭ ᱮᱱᱮᱡ ᱦᱚᱪᱚᱭᱮᱫ ᱠᱚ ᱛᱟᱦᱮᱸᱫ᱾ ᱟᱫᱚ ᱩᱱᱠᱩ ᱟᱛᱮ ᱜᱮ ᱟᱞᱮ ᱫᱚ ᱚᱸᱰᱮ ᱞᱮ ᱛᱤᱸᱜᱩᱭᱮᱱᱟ ᱢᱤᱫᱴᱷᱮᱱ᱾ ᱤᱱᱟᱹ ᱛᱟᱭᱚᱢ ᱪᱤᱠᱟᱹᱭᱮᱱᱟ, ᱢᱚᱬᱮ ᱛᱩᱨᱩᱭ ᱦᱚᱲ ᱠᱚᱲᱟ ᱠᱚ ᱢᱤᱫᱴᱟᱝ ᱡᱟᱨᱠᱤᱱ ᱨᱮ ᱚᱱᱟ ᱪᱮᱫ ᱯᱮᱴᱨᱳᱞ ᱢᱮᱱᱟᱜ ᱛᱟᱠᱚᱣᱟ ᱟᱨ ᱪᱮᱫ ᱵᱤᱨᱟᱴ ᱵᱚᱛᱚᱨ ᱨᱟᱸᱜᱟ ᱪᱚᱸᱜᱟ ᱦᱟᱹᱛᱭᱟᱹᱨ ᱟᱛᱮ ᱠᱚ ᱪᱟᱞᱟᱣᱮᱱᱟ᱾ ᱦᱮᱸ᱾ ᱪᱟᱞᱟᱣᱮᱱ ᱛᱮᱠᱚ ᱵᱟᱥ ᱠᱚ ᱫᱟᱞ ᱠᱮᱫᱟ, ᱞᱟᱹᱭᱫᱟ, "ᱚᱠᱚᱭ ᱵᱟᱥ ᱨᱮ ᱢᱮᱱᱟᱜ ᱯᱮᱭᱟ, ᱞᱚᱜᱚᱱ ᱟᱬᱜᱚᱱ ᱯᱮ, ᱵᱟᱠᱷᱟᱱ ᱡᱚᱛᱚ ᱞᱮ ᱜᱚᱡ ᱪᱟᱵᱟ ᱯᱮᱭᱟ᱾" ᱟᱫᱚ ᱪᱤᱠᱟᱹᱭᱮᱱᱟ, ᱟᱫᱚ ᱩᱱᱠᱩ ᱠᱚ ᱫᱟᱞ ᱠᱮᱫ ᱠᱷᱟᱱ ᱩᱱᱠᱩ ᱟᱬᱜᱚᱭᱮᱱᱟ ᱠᱚ᱾ ᱟᱫᱚ ᱵᱟᱹᱭ ᱵᱟᱹᱭ ᱛᱮ ᱥᱞᱳ ᱢᱳᱥᱟᱱ ᱛᱚ ᱡᱟᱦᱟᱸ ᱵᱟᱠᱚ ᱞᱟᱹᱭ ᱛᱟᱭ, ᱮᱠᱫᱚᱢ ᱢᱟᱱᱮ ᱴᱷᱟᱱᱰᱟ ᱢᱟᱛᱷᱟᱭ, ᱫᱤᱠᱩ ᱠᱟᱛᱷᱟ ᱛᱮᱠᱚ ᱞᱟᱹᱭ ᱫᱚ, ᱮᱠᱫᱚᱢ ᱵᱟᱥ ᱨᱮ ᱥᱮᱸᱜᱮᱞ ᱠᱚ ᱡᱩᱞ ᱟᱫᱟ, ᱫᱷᱟᱹᱣ ᱫᱷᱟᱹᱣ ᱵᱟᱥ ᱢᱟᱛᱚ ᱞᱚ ᱛᱚᱨᱚᱡ ᱮᱱᱟ ᱟᱨᱠᱤ᱾ ᱟᱫᱚ ᱟᱞᱮ ᱫᱚ ᱪᱤᱠᱟᱹ ᱠᱮᱫᱟᱞᱮ, ᱛᱤᱱᱟᱹᱜ ᱰᱨᱟᱢᱟᱴᱤᱠ ᱨᱮᱱ ᱛᱤᱱᱟᱹᱜ ᱞᱮ ᱛᱟᱦᱮᱸ ᱠᱟᱱᱟ, ᱢᱟᱱᱮ ᱵᱟᱝ ᱫᱚ ᱵᱚᱸᱜᱟ ᱵᱩᱨᱩ ᱠᱚᱣᱟᱜ ᱫᱟᱭᱟ, ᱟᱫᱚ ᱥᱟᱜᱮᱱ ᱢᱟᱱᱰᱤ ᱟᱹᱱᱤᱡ ᱢᱤᱫᱴᱟᱝ ᱥᱩᱵᱩᱫᱤᱭᱟᱹ, ᱩᱱᱤᱭᱟᱜ ᱚᱲᱟᱜ ᱨᱮᱜᱮ ᱪᱟᱞᱟᱣ ᱠᱟᱛᱮ ᱞᱮ ᱰᱮᱨᱟᱭᱮᱱᱟ᱾ ᱡᱷᱚᱛᱚ ᱚᱸᱰᱮ ᱨᱮ ᱪᱤᱠᱟᱹ ᱛᱮᱪᱚᱞᱮ ᱟᱞᱮ ᱥᱮᱱ ᱧᱟᱯᱟᱢ ᱮᱱᱟᱞᱮ᱾ ᱟᱪᱪᱷᱟ, ᱥᱮᱱ ᱧᱟᱯᱟᱢ ᱮᱱᱟᱞᱮ᱾ ᱛᱟᱨᱯᱚᱨᱮ ᱩᱱᱟᱹᱜ ᱦᱚᱲ, ᱢᱟᱱᱮ ᱧᱮᱧᱮᱞ ᱵᱩᱨᱟᱹᱫ ᱵᱩᱨᱟᱹᱫ ᱦᱚᱲ, ᱠᱤᱱᱛᱩ ᱚᱠᱚᱭ ᱦᱚᱸ ᱩᱱᱠᱩ ᱢᱚᱬᱮ ᱛᱩᱨᱩᱭ ᱦᱚᱲ, ᱩᱱᱠᱩ ᱦᱚᱲ ᱜᱮ ᱡᱟᱦᱟᱸᱭ ᱚᱱᱟ ᱠᱚ ᱚᱯᱟᱨᱮᱥᱚᱱ ᱠᱚ ᱪᱟᱞᱟᱣ ᱠᱮᱫᱟ, ᱩᱱᱠᱩ ᱫᱚ ᱪᱮᱫ ᱦᱚᱸ ᱵᱟᱠᱚ ᱢᱟᱱᱟ ᱦᱚᱸ ᱵᱟᱠᱚ ᱢᱟᱱᱟ ᱞᱮᱫ ᱠᱚᱣᱟ᱾ ᱟᱫᱚ ᱪᱟᱞᱟᱣ ᱱᱟᱞᱮ ᱚᱸᱰᱮ ᱦᱚᱸ ᱟᱨᱦᱚᱸ ᱯᱤᱪᱷᱮ ᱫᱚᱠᱚ ᱯᱤᱪᱷᱮ ᱞᱮᱫ ᱞᱮᱭᱟ ᱡᱮ ᱱᱚᱰᱮ ᱰᱨᱟᱢᱟᱴᱤᱠ ᱨᱮᱱ ᱠᱚ ᱦᱮᱡ ᱟᱠᱟᱱᱟ ᱥᱮ ᱵᱟᱝ᱾ ᱛᱟᱨᱯᱚᱨᱮ ᱞᱟᱹᱭ ᱫᱟᱠᱚ ᱵᱟᱠᱚ ᱦᱮᱡ ᱟᱠᱟᱱᱟ᱾ ᱛᱟᱨᱯᱚᱨᱮ ᱟᱫᱚ ᱚᱸᱰᱮ ᱜᱮ ᱠᱩᱲᱤ ᱦᱚᱯᱚᱱ ᱠᱚᱫᱚ ᱞᱟᱛᱟᱨ ᱨᱮᱠᱚ ᱤᱭᱟᱹ, ᱟᱞᱮ ᱫᱚ ᱩᱱᱤ ᱦᱚᱲᱟᱜ ᱪᱷᱟᱸᱫᱽ ᱨᱮᱞᱮ ᱛᱟᱦᱮᱸ ᱠᱟᱱᱟ᱾ ᱟᱫᱚ ᱚᱸᱰᱮ ᱜᱮ ᱪᱟᱞᱟᱣ ᱠᱟᱛᱮ ᱟᱨ ᱫᱩᱠᱷᱟᱹᱞᱤ ᱥᱤᱱ ᱫᱚ ᱮᱛᱚᱦᱚᱵ ᱮᱱᱟ᱾ ᱮᱦᱚᱵ ᱮᱱᱟ ᱢᱟᱱᱮ ᱫᱚᱢᱮ ᱡᱷᱚᱛᱚ ᱠᱚ ᱨᱟᱜ ᱮᱫ ᱛᱟᱞᱮᱭᱟ, ᱨᱟᱜ ᱮᱫᱟ ᱠᱚ᱾ ᱛᱟᱨᱯᱚᱨᱮ ᱠᱳᱱᱳ ᱨᱚᱠᱚᱢ ᱛᱮ ᱟᱸᱜᱟᱭᱮᱱᱟ᱾ ᱤᱧ ᱡᱟᱦᱟᱸ ᱜᱟᱹᱰᱤᱧ ᱤᱫᱤ ᱞᱮᱫᱟ, ᱚᱱᱟ ᱜᱟᱹᱰᱤ ᱦᱚᱸᱠᱚ ᱠᱩᱫᱟᱹᱣ ᱫᱚᱠᱚ ᱠᱩᱫᱟᱹᱣ ᱞᱮᱫ ᱜᱮ, ᱟᱪᱪᱷᱟ᱾ ᱵᱟᱠᱷᱟᱱ ᱫᱚ ᱚᱱᱟ ᱜᱟᱹᱰᱤ ᱦᱚᱸᱠᱚ ᱪᱟᱵᱟ ᱠᱮᱛᱤᱧᱟ᱾ ᱛᱟᱨᱯᱚᱨᱮ ᱚᱸᱰᱮ ᱜᱮ ᱰᱨᱟᱢᱟᱴᱤᱠ ᱠᱞᱟᱵᱟᱜ ᱯᱨᱟᱭ 20 ᱞᱟᱠᱷ ᱞᱮᱠᱟ ᱢᱟᱱᱮ ᱰᱮᱢᱟᱨᱮᱡᱽ ᱮᱢ ᱦᱩᱭᱮᱱ ᱛᱟᱞᱮᱭᱟ᱾ ᱟᱫᱚ ᱚᱱᱮ ᱜᱮ ᱚᱸᱰᱮ ᱜᱮ ᱰᱨᱟᱢᱟᱴᱤᱠ ᱠᱞᱟᱵᱽ ᱫᱚ ᱥᱚᱢᱟᱫᱷᱤ ᱞᱮᱠᱟ ᱥᱚᱢᱟᱫᱷᱤ ᱩᱛᱟᱹᱨ ᱮᱱᱟ ᱟᱨᱠᱤ᱾ ᱟᱫᱚ ᱦᱚᱸᱜᱼᱚ ᱱᱟ ᱜᱮ ᱦᱩᱭᱩᱜ ᱠᱟᱱᱟ ᱢᱟᱨᱟᱝ ᱵᱮᱯᱟᱨ᱾ ᱟᱫᱚ ᱚᱸᱰᱮ ᱫᱚ ᱤᱧ ᱫᱚ ᱵᱟᱹᱧ ᱨᱟᱜ ᱟᱠᱟᱫ ᱨᱮᱦᱚᱸ, ᱛᱟᱨᱯᱚᱨᱮ ᱤᱧ ᱫᱚ ᱞᱟᱦᱟᱛᱮ ᱜᱟᱹᱰᱤ ᱛᱟᱦᱮᱸ ᱠᱟᱱ ᱛᱤᱧ ᱦᱮᱡ ᱮᱱᱟ᱾ ᱟᱫᱚ ᱚᱲᱟᱜ ᱨᱮ ᱦᱮᱡ ᱠᱟᱛᱮ, ᱦᱮᱸ᱾ ᱢᱟᱱᱮ ᱱᱚᱝᱠᱟᱧ ᱨᱟᱜ ᱟᱠᱟᱫᱟ ᱡᱤᱵᱚᱱ ᱨᱮᱱᱟᱜ ᱚᱱᱟ ᱜᱷᱚᱴᱚᱱᱟᱧ ᱩᱭᱦᱟᱹᱨ ᱞᱮᱠᱷᱟᱱ ᱞᱟᱹᱭᱟᱹᱧ ᱥᱟᱹᱨᱤᱜᱮ ᱪᱮᱫ ᱫᱚᱞᱮ ᱠᱟᱹᱭ ᱠᱮᱫᱟ ᱱᱚᱣᱟ ᱰᱨᱟᱢᱟᱴᱤᱠ ᱠᱞᱟᱵᱽ ᱫᱚ᱾ ᱚᱱᱟᱧ ᱩᱭᱦᱟᱹᱨ ᱞᱮᱠᱷᱟᱱ ᱫᱚ ᱟᱫᱚ ᱢᱚᱱᱮᱭᱮᱫᱟᱹᱧ ᱟᱫᱚ ᱛᱤᱥ ᱦᱚᱸ ᱵᱟᱹᱧ ᱚᱞ ᱵᱟᱲᱟᱭᱟ᱾ ᱥᱟᱶᱛᱟ ᱨᱮᱱ ᱢᱟᱱᱣᱟ ᱠᱚ ᱱᱩᱱᱟᱹᱜ ᱤᱧ ᱫᱩᱞᱟᱹᱲᱟᱫ ᱠᱚ ᱛᱟᱦᱮᱸᱫ, ᱢᱮᱱᱠᱷᱟᱱ ᱚᱱᱟ ᱫᱩᱞᱟᱹᱲ ᱨᱮᱱᱟᱜ ᱜᱚᱱᱚᱝ ᱵᱟᱠᱚ ᱮᱢ ᱫᱟᱲᱮᱭᱟᱫᱤᱧᱟ᱾ ᱫᱚᱥᱟᱨ ᱦᱤᱞᱳᱜ ᱫᱚᱢᱮ ᱠᱚ ᱯᱷᱳᱱ ᱟᱹᱫᱤᱧᱟ, "ᱜᱚᱢᱠᱮ, ᱟᱞᱚᱵᱤᱱ ᱨᱟᱜᱟ, ᱡᱟ ᱦᱚᱵᱟᱨ ᱦᱩᱭ ᱠᱟᱱᱟ᱾" ᱟᱫᱚᱧ ᱞᱟᱹᱭᱫᱟ, ᱦᱚᱞᱟ ᱡᱚᱠᱷᱚᱱ ᱟᱞᱮ ᱠᱚ ᱜᱚᱡ ᱮᱫ ᱞᱮ ᱛᱟᱦᱮᱸᱫ, ᱪᱮᱞᱮ ᱦᱚᱸ ᱟᱯᱮ ᱫᱩᱫᱩᱜ ᱵᱟᱯᱮ ᱦᱮᱡ ᱞᱮᱱᱟ᱾ ᱟᱫᱚ ᱠᱚ ᱞᱟᱹᱭᱟ, "ᱴᱷᱤᱠ ᱜᱮᱭᱟ, ᱟᱹᱵᱤᱱ ᱫᱚ ᱚᱞ ᱤᱫᱤ ᱵᱤᱱ᱾" ᱱᱚᱜᱼᱚ ᱱᱚᱝᱠᱟᱱ ᱢᱤᱫᱴᱟᱝ ᱡᱟᱦᱟᱸ ᱫᱩᱠᱷᱟᱹᱞᱤ ᱜᱷᱚᱴᱚᱱᱟ ᱵᱟᱱᱫᱚᱣᱟᱱ ᱨᱮ ᱜᱷᱚᱴᱟᱣ ᱞᱮᱱᱟ, ᱡᱟᱦᱟᱸ ᱫᱚ ᱰᱨᱟᱢᱟᱴᱤᱠ ᱠᱞᱟᱵᱽ ᱮ ᱩᱭᱦᱟᱹᱨ ᱞᱮᱫᱟᱭ ᱡᱮ ᱥᱟᱶᱛᱟ ᱨᱮᱱ ᱢᱟᱱᱣᱟ ᱠᱚ ᱱᱟᱯᱟᱭ ᱰᱟᱦᱟᱨ ᱛᱮ ᱤᱫᱤ ᱠᱚᱣᱟᱭ, ᱢᱮᱱᱠᱷᱟᱱ ᱵᱟᱭ ᱫᱟᱲᱮ ᱞᱮᱫᱟᱭ, ᱦᱟᱹᱨᱣᱟᱹ ᱦᱚᱪᱚᱭᱮᱱ ᱜᱮᱭᱟᱭ᱾ ᱢᱮᱱᱠᱷᱟᱱ ᱦᱟᱹᱨᱣᱟᱹ ᱠᱟᱛᱮ ᱨᱮᱦᱚᱸ ᱩᱱᱠᱩ ᱵᱚᱸᱜᱟ ᱵᱩᱨᱩ ᱠᱚᱣᱟᱜ ᱫᱟᱲᱮ ᱛᱮ ᱟᱨᱦᱚᱸ ᱤᱧᱟᱹᱜ ᱠᱚᱞᱚᱢ ᱦᱟᱹᱛᱭᱟᱹᱨ ᱫᱚᱧ ᱪᱟᱞᱟᱣ ᱤᱫᱤ ᱠᱟᱫᱟ᱾ ᱥᱟᱶᱦᱮᱫ ᱵᱟᱜᱟᱱ ᱠᱷᱚᱱ ᱫᱚ ᱤᱧ ᱫᱚ ᱵᱟᱹᱧ ᱥᱟᱦᱟ ᱟᱠᱟᱱᱟ᱾ ᱤᱧᱟᱹᱜ ᱠᱚᱞᱚᱢ ᱠᱟᱹᱯᱤ ᱫᱚ ᱤᱧ ᱦᱟᱵᱟᱜ ᱨᱮᱜᱮᱧ ᱫᱚᱦᱚ ᱠᱟᱫᱟ, ᱪᱮᱫᱟᱜ ᱥᱮ ᱤᱧ ᱫᱩᱧ ᱵᱟᱲᱟᱭ ᱛᱟᱦᱮᱸᱫ, "Pen is mightier than sword", ᱠᱚᱞᱚᱢ ᱫᱚ ᱛᱟᱨᱣᱟᱨᱤ ᱠᱷᱚᱱ ᱦᱚᱸ ᱞᱟᱥᱮᱨᱟ᱾ ᱮᱠᱟᱞ ᱛᱮ, ᱮᱠᱟᱞ ᱛᱮ ᱜᱚᱢᱠᱮ᱾ ᱟᱨ ᱚᱱᱟ ᱠᱷᱟᱹᱛᱤᱨ ᱜᱮ ᱱᱤᱛ ᱦᱚᱸ ᱤᱧᱟᱹᱜ ᱚᱱᱟ ᱛᱟᱨᱣᱟᱨᱤ ᱫᱚᱧ ᱵᱟᱦᱟᱣ ᱤᱫᱤᱭᱮᱫ ᱜᱮᱭᱟ᱾ ᱟᱨ ᱫᱤᱥᱚᱢ ᱨᱮᱱ ᱦᱚᱲ ᱠᱚᱣᱟᱜ ᱱᱚᱜᱼᱚᱭ ᱡᱮ ᱱᱩᱱᱟᱹᱜ ᱜᱚᱲᱚ ᱥᱚᱯᱚᱦᱚᱫ, ᱩᱱᱠᱩ ᱠᱚ ᱠᱟᱹᱭ ᱟᱠᱟᱫ ᱨᱮᱦᱚᱸ ᱵᱟᱠᱚ ᱵᱩᱡᱷᱟᱹᱣ ᱫᱟᱲᱮ ᱠᱟᱣᱫᱟ ᱡᱮ ᱥᱟᱹᱨᱤᱜᱮ ᱪᱮᱫ ᱞᱮ ᱵᱟᱹᱲᱤᱡ ᱞᱮ ᱠᱟᱹᱢᱤ ᱠᱟᱫᱟ᱾ ᱟᱫᱚ ᱱᱚᱜᱼᱚᱭ ᱡᱮ ᱡᱟᱦᱟᱸ ᱠᱷᱮᱨᱣᱟᱞ ᱥᱟᱶᱛᱟ ᱥᱮ ᱥᱟᱱᱛᱟᱲ ᱥᱟᱶᱛᱟ ᱦᱟᱨᱟᱵᱩᱨᱩ ᱞᱟᱹᱜᱤᱫ ᱡᱟᱦᱟᱸ ᱱᱩᱱᱟᱹᱜ ᱩᱭᱦᱟᱹᱨ ᱵᱷᱟᱵᱽᱱᱟ, ᱱᱚᱣᱟ ᱩᱭᱦᱟᱹᱨ ᱵᱷᱟᱵᱽᱱᱟ ᱫᱚ ᱠᱷᱟᱹᱞᱤ ᱰᱨᱟᱢᱟᱴᱤᱠ ᱠᱞᱟᱵᱽ ᱫᱚ ᱵᱟᱭ ᱛᱟᱭᱚᱢ ᱟᱠᱟᱱᱟ᱾ ᱮᱠᱟᱞ ᱛᱮᱜᱮ, ᱡᱮ ᱠᱷᱮᱨᱣᱟᱞ ᱥᱚᱨᱮᱱ ᱠᱚ ᱟᱛᱟᱨ ᱛᱚᱨᱚᱡ ᱠᱮᱫᱮ, ᱜᱚᱴᱟ ᱠᱚ ᱪᱟᱣ ᱯᱷᱟᱴᱟᱣ ᱪᱟᱵᱟᱭᱮᱱᱟ, ᱠᱷᱮᱨᱣᱟᱞ ᱥᱚᱨᱮᱱ ᱠᱚ ᱟᱛᱟᱨ ᱠᱮᱫᱮᱭᱟ᱾ ᱟᱫᱚ ᱩᱱᱤ ᱫᱚ, ᱮᱭᱟ, ᱤᱧ ᱫᱚ ᱢᱤᱫᱴᱟᱝ ᱦᱚᱲ ᱠᱟᱹᱱᱟᱹᱧ, ᱢᱮᱱᱠᱷᱟᱱ ᱠᱷᱮᱨᱣᱟᱞ ᱥᱚᱨᱮᱱ ᱫᱚ ᱟᱛᱟᱨ ᱠᱟᱛᱮ ᱫᱚ ᱩᱱᱤ ᱫᱚ ᱵᱟᱭ ᱜᱚᱡ ᱟᱠᱟᱱᱟ, ᱱᱚᱣᱟ ᱯᱩᱨᱟᱹ ᱠᱷᱮᱨᱣᱟᱞ ᱥᱟᱶᱛᱟ ᱜᱮ ᱪᱟᱵᱟᱭᱮᱱ ᱛᱟᱵᱚᱱᱟ, ᱟᱵᱚᱣᱟᱜ ᱥᱚᱢᱟᱡᱽ ᱜᱮ ᱪᱟᱵᱟ ᱩᱛᱟᱹᱨᱚᱜ ᱛᱟᱵᱚᱱ ᱫᱚ᱾ ᱮᱠᱟᱞ ᱛᱮᱜᱮ᱾ ᱟᱨᱚ ᱮᱱᱛᱮ ᱨᱮᱦᱚᱸ ᱟᱫᱚ ᱥᱩᱝᱨᱟᱹᱣ ᱠᱟᱛᱮ ᱨᱮᱦᱚᱸ ᱟᱨᱚ ᱛᱮᱦᱮᱧ ᱟᱨᱚ ᱤᱧᱟᱹᱜ ᱥᱟᱶᱦᱮᱫ ᱪᱚᱨᱪᱟ ᱫᱚ ᱵᱟᱹᱧ ᱦᱟᱹᱯᱤᱫ ᱟᱠᱟᱫᱟ, ᱜᱟᱭᱟᱱ ᱦᱚᱸᱧ ᱚᱞ ᱤᱫᱤᱭᱮᱫ ᱜᱮᱭᱟ᱾ ᱪᱮᱫᱟᱜ ᱥᱮ ᱨᱮᱰᱤᱭᱳ ᱜᱟᱭᱟᱱ ᱦᱚᱸᱧ ᱚᱞ ᱟᱠᱟᱫᱟ᱾ ᱛᱟᱨᱯᱚᱨᱮ ᱱᱚᱜᱼᱚᱭ ᱱᱚᱣᱟ ᱤᱧᱟᱹᱜ ᱱᱚᱣᱟ ᱱᱩᱱᱟᱹᱜ ᱮᱱᱮᱢ ᱨᱮᱱᱟᱜ ᱠᱩᱲᱟᱹᱭ ᱞᱮᱠᱟ ᱛᱮᱜᱮ ᱡᱟᱹᱱᱤᱡ ᱱᱚᱜᱼᱚᱭ ᱯᱚᱫᱽᱢᱚᱥᱨᱤ ᱮᱣᱟᱨᱰ ᱦᱚᱸ ᱡᱟᱹᱱᱤᱡ ᱥᱚᱨᱠᱟᱨᱮ ᱮᱢ ᱠᱟᱣᱫᱤᱧᱟᱭ᱾ ᱦᱮᱸ, ᱦᱮᱸ᱾ ᱟᱨ ᱛᱮᱦᱮᱧ ᱟᱫᱚ ᱴᱨᱟᱭᱤᱵᱽ ᱴᱤᱵᱷᱤ ᱴᱷᱮᱱ ᱠᱷᱚᱱ ᱱᱚᱣᱟ ᱜᱮ ᱱᱟᱜ ᱠᱷᱟᱱ ᱟᱫᱚ ᱞᱟᱹᱭ ᱫᱟᱹᱧ ᱱᱩᱠᱩ ᱥᱟᱱᱟᱢ ᱧᱮᱧᱮᱞᱤᱭᱟᱹ ᱠᱚᱴᱷᱮᱱ, ᱦᱮᱸ᱾ ᱛᱮᱦᱮᱧ ᱱᱩᱠᱩ ᱡᱩᱣᱟᱹᱱ ᱠᱚᱴᱷᱮᱱ, ᱦᱮᱸ᱾ ᱡᱩᱣᱟᱹᱱ ᱠᱚᱴᱷᱮᱱ ᱤᱧ ᱱᱚᱣᱟ ᱜᱤᱧ ᱞᱟᱹᱭ ᱞᱟᱹᱜᱤᱫᱚᱜ ᱠᱟᱱᱟ ᱡᱮ ᱢᱟᱹᱭ ᱠᱚ, ᱵᱟᱹᱵᱩ ᱠᱚ, ᱡᱟᱦᱟᱸᱭ ᱠᱚ ᱫᱟᱨᱟᱠᱟᱱ ᱟᱯᱮ ᱵᱤᱨᱟᱹᱫᱟᱹᱞᱤ ᱮᱵᱚᱝ ᱠᱷᱮᱨᱣᱟᱞ ᱥᱟᱶᱛᱟ ᱥᱮᱯᱮᱧ ᱫᱚᱦᱚ ᱞᱟᱹᱜᱤᱫ ᱛᱮ ᱟᱯᱮ ᱯᱮ ᱢᱮᱱᱟᱜ ᱯᱮ ᱛᱟᱵᱚᱱᱟ, ᱟᱯᱮ ᱴᱷᱮᱱ ᱤᱧᱟᱹᱜ ᱢᱤᱫᱴᱟᱝ ᱱᱮᱦᱚᱨ ᱛᱟᱦᱮᱱ ᱠᱟᱱᱟ, ᱟᱯᱮ ᱥᱟᱱᱟᱢ ᱠᱚᱜᱮ ᱞᱟᱥᱮᱨ ᱦᱟᱛᱟᱝᱟᱱ ᱠᱟᱱ ᱜᱮᱭᱟ ᱯᱮ᱾ ᱟᱵᱚ ᱥᱟᱶᱛᱟ ᱨᱮ ᱡᱟᱦᱟᱸ ᱠᱚ ᱵᱟᱹᱲᱤᱡ ᱢᱮᱱᱟᱜᱼᱟ, ᱱᱚᱣᱟ ᱵᱟᱹᱲᱤᱡ ᱥᱟᱦᱟ ᱞᱟᱹᱜᱤᱫ ᱛᱮ ᱟᱯᱮ ᱞᱟᱦᱟ ᱦᱤᱡᱩᱜ ᱛᱟᱵᱚᱱ ᱯᱮ, ᱥᱮᱪᱮᱫ ᱛᱮ ᱥᱚᱨᱮᱥᱚᱜ ᱛᱟᱵᱚᱱ ᱯᱮ᱾ ᱱᱚᱣᱟ ᱫᱷᱟᱹᱨᱛᱤ ᱨᱮᱫᱚ ᱢᱤᱫ ᱫᱤᱱ ᱦᱤᱞᱳᱜ ᱟᱵᱚ ᱥᱚᱨᱮᱥᱟᱱ ᱴᱷᱟᱶ ᱨᱮᱫᱚ ᱵᱚᱱ ᱥᱮᱴᱮᱨᱚᱜ ᱜᱮᱭᱟ᱾ ᱮᱠᱟᱞ, ᱮᱠᱟᱞ᱾ ᱛᱮᱦᱮᱧ ᱟᱵᱚ ᱥᱟᱶᱛᱟ ᱨᱮ ᱡᱟᱦᱟᱸ ᱦᱟᱺᱰᱤ ᱯᱟᱹᱣᱨᱟᱹ ᱠᱚ ᱢᱮᱱᱟᱜᱼᱟ, ᱱᱚᱣᱟ ᱫᱚ ᱥᱟᱶᱛᱟ ᱠᱷᱚᱱ ᱫᱚ ᱥᱟᱦᱟ ᱛᱮᱜᱮ ᱦᱩᱭᱩᱜ ᱛᱟᱵᱚᱱᱟ᱾ ᱠᱟᱨᱚᱱ ᱟᱯᱮ ᱡᱩᱣᱟᱹᱱ ᱠᱚᱜᱮ ᱱᱚᱣᱟ ᱫᱚᱯᱮ ᱥᱟᱦᱟ ᱫᱟᱲᱮᱭᱟᱜᱼᱟ᱾ ᱥᱟᱦᱟ ᱞᱮᱠᱷᱟᱱ ᱜᱮᱵᱚᱱ ᱧᱮᱞᱟᱵᱚᱱ ᱟᱵᱚ ᱛᱤᱱᱟᱹᱜ ᱨᱤᱞᱟᱹᱢᱟᱞᱟ ᱫᱷᱟᱹᱨᱛᱤ ᱨᱮᱱ ᱮᱴᱟᱜ ᱡᱟᱹᱛ ᱥᱟᱶ ᱟᱵᱚ ᱥᱟᱫᱚᱢ ᱞᱮᱠᱟ ᱠᱟᱢᱥᱟᱣ ᱠᱟᱛᱮ ᱠᱟᱴᱷᱟᱯ ᱠᱟᱴᱷᱟᱯ ᱵᱚᱱ ᱞᱟᱦᱟ ᱫᱟᱲᱮᱭᱟᱜᱼᱟ ᱵᱚᱱ᱾ ᱮᱠᱟᱞ ᱛᱮ᱾ ᱚᱱᱟᱛᱮ ᱥᱟᱱᱟᱢ ᱡᱩᱣᱟᱹᱱ ᱡᱟᱦᱟᱸ ᱵᱟᱹᱵᱩ ᱢᱟᱹᱭ ᱠᱚ ᱡᱟᱦᱟᱸ ᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱟᱯᱮ ᱢᱟᱛᱚ ᱯᱟᱲᱦᱟᱜ ᱠᱟᱱ ᱜᱮᱭᱟ ᱯᱮ, ᱛᱮᱦᱮᱧ ᱟᱵᱚ ᱡᱟᱦᱟᱸ ᱛᱤᱱᱟᱹᱜ ᱥᱟᱱᱛᱟᱲ ᱟᱛᱳ ᱠᱚ ᱢᱮᱱᱟᱜᱼᱟ, ᱚᱱᱟ ᱥᱟᱱᱛᱟᱲ ᱟᱛᱳ ᱠᱚᱨᱮ ᱫᱚ ᱢᱤᱫᱴᱟᱝ ᱦᱚᱸ ᱟᱞᱚ ᱢᱩᱨᱩᱠ ᱵᱟᱵᱚᱱ ᱫᱚᱦᱚ ᱠᱚᱣᱟ᱾ ᱩᱱᱠᱩ ᱢᱩᱨᱩᱠ ᱵᱚᱱ ᱫᱚᱦᱚ ᱞᱮᱠᱚ ᱠᱷᱟᱱ ᱜᱮ ᱩᱱᱠᱩ ᱜᱮ ᱟᱨᱦᱚᱸ ᱛᱟᱭᱚᱢ ᱥᱮᱫ ᱠᱚ ᱜᱚᱦᱚᱲ ᱟᱹᱜᱩ ᱵᱚᱱᱟ᱾ ᱟᱵᱚ ᱢᱤᱫᱴᱟᱝ ᱵᱚᱱ ᱩᱭᱦᱟᱹᱨ ᱜᱮᱭᱟ, ᱛᱮᱦᱮᱧ ᱟᱵᱚ ᱫᱚ ᱢᱤᱫᱴᱟᱝ ᱥᱚᱱᱚᱛ ᱥᱟᱶᱛᱟ ᱨᱮᱱ ᱵᱷᱟᱹᱜᱤᱫᱟᱨ ᱠᱟᱱ ᱜᱮᱭᱟᱵᱚᱱ᱾ ᱟᱨ ᱚᱱᱟ ᱥᱚᱱᱚᱛ ᱥᱟᱶᱛᱟ ᱩᱭᱦᱟᱹᱨ ᱠᱟᱛᱮ ᱜᱮ ᱛᱮᱦᱮᱧ ᱡᱟᱦᱟᱸᱭ ᱠᱚ ᱴᱨᱟᱭᱤᱵᱽ ᱴᱤᱵᱷᱤ ᱛᱟᱞᱟᱛᱮ ᱤᱧᱟᱹᱜ ᱱᱚᱣᱟ ᱠᱟᱛᱷᱟ ᱯᱮ ᱟᱸᱡᱚᱢᱮᱫᱟ, ᱥᱮ ᱤᱧᱟᱹᱜ ᱛᱮᱦᱮᱧ ᱡᱟᱦᱟᱸ ᱢᱮᱫ ᱫᱟᱜ ᱡᱚᱨᱚᱭᱮᱱᱟ, ᱱᱚᱣᱟ ᱫᱚ ᱩᱱᱠᱩ ᱪᱮᱛᱟᱱ ᱨᱮ ᱟᱹᱲᱤᱥ ᱛᱮᱫᱚ ᱵᱟᱝ, ᱡᱮ ᱤᱧᱟᱹᱜ ᱥᱟᱶᱛᱟ ᱟᱭᱳ ᱱᱩᱱᱟᱹᱜ ᱚᱞ ᱵᱤᱞ ᱠᱟᱛᱮ ᱨᱮᱦᱚᱸ ᱤᱧᱤᱡ ᱥᱟᱶᱛᱟ ᱟᱭᱳᱣᱟᱜ ᱢᱮᱫᱦᱟ ᱨᱮ ᱢᱩᱞᱩᱡ ᱞᱟᱸᱫᱟ ᱥᱮ ᱢᱚᱪᱟ ᱨᱮ ᱵᱟᱹᱧ ᱢᱟᱞᱠᱟᱣ ᱦᱚᱪᱚ ᱫᱟᱲᱮᱭᱟᱜᱼᱟ, ᱛᱟᱦᱞᱮ ᱱᱚᱣᱟ ᱫᱷᱩᱲᱤ ᱫᱷᱟᱹᱨᱛᱤ ᱨᱮ ᱥᱤᱨᱡᱚᱱᱤᱭᱟᱹ ᱵᱟᱵᱟ ᱛᱤᱱ ᱫᱤᱱᱮ ᱫᱚᱦᱚᱧ ᱠᱟᱱᱟᱭ, ᱡᱮᱢᱚᱱᱤᱧ ᱧᱮᱞ ᱦᱚᱴᱚ ᱫᱟᱲᱮᱭᱟᱜ ᱢᱟ ᱤᱧᱟᱹᱜ ᱠᱷᱮᱨᱣᱟᱞ ᱥᱟᱶᱛᱟ ᱫᱚ ᱥᱟᱹᱨᱤᱜᱮ ᱨᱤᱞᱟᱹᱢᱟᱞᱟ ᱛᱮᱭᱟᱨ ᱟᱠᱟᱱᱟ᱾ ᱮᱠᱟᱞ, ᱱᱚᱣᱟ ᱟᱸᱥ ᱨᱤᱧ ᱛᱟᱦᱮᱱ ᱠᱟᱱᱟ᱾ ᱟᱫᱚ ᱚᱱᱟᱛᱮ ᱤᱧᱟᱹᱜ ᱡᱤᱭᱚᱱ ᱨᱮᱱᱟᱜ ᱡᱟᱦᱟᱸ ᱡᱤᱣᱤ ᱥᱮᱸᱜᱮᱞ ᱡᱟᱦᱟᱸ ᱜᱟᱭᱟᱱ ᱨᱮ ᱛᱟᱦᱮᱸ ᱠᱟᱱᱟ, ᱩᱱ ᱥᱚᱢᱚᱭ ᱟᱭᱤᱡ ᱡᱟᱦᱟᱸᱭ ᱫᱩᱞᱟᱹᱲᱤᱭᱟᱹ ᱠᱩᱠᱞᱤ ᱠᱟᱱᱟᱭ ᱡᱮ ᱪᱮᱫᱟᱜ ᱮᱢ ᱚᱞ ᱮᱫᱟ, ᱩᱱ ᱥᱚᱢᱚᱭ ᱟᱭᱤᱡ ᱡᱩᱨᱤ ᱛᱟᱭ ᱞᱟᱹᱭᱫᱟ, "ᱪᱮᱫᱟᱜ ᱤᱧ ᱚᱞ ᱮᱫᱟ? ᱚᱱᱟ ᱫᱚ ᱛᱟᱦᱞᱮ ᱪᱮᱫ ᱠᱟᱛᱷᱟ ᱛᱮᱫᱚ ᱪᱮᱫ ᱤᱧ ᱢᱮᱛᱟᱢᱟ, ᱛᱟᱦᱞᱮ ᱤᱧ ᱱᱚᱣᱟ ᱥᱮᱨᱮᱧ ᱛᱟᱞᱟ ᱛᱮᱜᱮᱧ ᱵᱟᱲᱟᱭ ᱦᱚᱪᱚᱭᱮᱫ ᱢᱮᱭᱟ᱾" ᱟᱫᱚ ᱚᱱᱮ ᱚᱱᱟ ᱢᱩᱪᱟᱹᱫ ᱥᱮᱨᱮᱧ ᱡᱟᱦᱟᱸ ᱫᱩᱠᱷᱟᱹᱞᱤ, ᱡᱟᱦᱟᱸ ᱤᱧᱟᱹᱜ ᱡᱤᱣᱤ ᱠᱷᱚᱱ ᱛᱟᱣᱟᱜ ᱛᱟᱨᱠᱚ ᱠᱟᱛᱮ ᱠᱮᱪᱮᱞ ᱩᱰᱩᱠ ᱠᱟᱱᱟ, ᱚᱱᱟ ᱥᱮᱨᱮᱧ ᱟᱸᱡᱚᱢ ᱟᱵᱚᱱᱤᱧ᱾ ᱦᱮᱸ᱾ ᱱᱟᱥᱮᱱᱟᱜ ᱵᱚᱱ ᱟᱸᱡᱚᱢᱟ᱾ ᱮᱠᱟᱞ ᱛᱮᱜᱮ ᱜᱚᱢᱠᱮ᱾ ᱡᱟᱦᱟᱸ ᱫᱚ ᱤᱧᱟᱹᱜ ᱡᱤᱣᱤ ᱨᱮᱱᱟᱜ ᱨᱚᱫᱷᱚᱱᱟᱱ, ᱱᱚᱣᱟ ᱫᱚ ᱛᱟᱨᱠᱚ ᱩᱰᱩᱠ ᱠᱟᱱᱟ, ᱱᱚᱣᱟ ᱥᱮᱨᱮᱧ ᱟᱨᱠᱤ᱾ ᱦᱤᱲᱤᱧ ᱥᱟᱺᱜᱤᱧᱚᱜ ᱢᱤᱨᱩ ᱟᱲᱟᱝ, ᱢᱩᱞᱩᱡ ᱢᱟᱪᱷᱟ ᱨᱩᱯ ᱫᱚ᱾ ᱦᱤᱲᱤᱧ ᱥᱟᱺᱜᱤᱧᱚᱜ ᱢᱤᱨᱩ ᱟᱲᱟᱝ ᱵᱩᱞᱩᱡ ᱢᱟᱪᱷᱟ ᱨᱩᱯ ᱫᱚ᱾ ᱡᱤᱣᱤ ᱛᱟᱞᱟᱨᱮ ᱡᱤᱭᱟᱹᱲ ᱛᱟᱦᱮᱱᱟ ᱤᱧᱟᱝ ᱱᱚᱣᱟ ᱚᱞ ᱫᱚ᱾ ᱡᱤᱣᱤ ᱛᱟᱞᱟᱨᱮ ᱡᱤᱭᱟᱹᱲ ᱛᱟᱦᱮᱱᱟ ᱤᱧᱟᱝ ᱱᱚᱣᱟ ᱚᱞ ᱫᱚ᱾ ᱦᱤᱲᱤᱧ ᱥᱟᱺᱜᱤᱧᱚᱜ ᱢᱤᱨᱩ ᱟᱲᱟᱝ ᱢᱩᱞᱩᱡ ᱢᱟᱪᱷᱟ ᱨᱩᱯ ᱫᱚ᱾ ᱦᱤᱲᱤᱧ ᱥᱟᱺᱜᱤᱧᱚᱜ ᱢᱤᱨᱩ ᱟᱲᱟᱝ ᱢᱩᱞᱩᱡ ᱢᱟᱪᱷᱟ ᱨᱩᱯ ᱫᱚ᱾ ᱡᱤᱣᱤ ᱛᱟᱞᱟᱨᱮ ᱡᱤᱭᱟᱹᱲ ᱛᱟᱦᱮᱱᱟ ᱤᱧᱟᱝ ᱱᱚᱣᱟ ᱚᱞ ᱫᱚ᱾ ᱡᱤᱣᱤ ᱛᱟᱞᱟᱨᱮ ᱡᱤᱭᱟᱹᱲ ᱛᱟᱦᱮᱱᱟ ᱤᱧᱟᱝ ᱱᱚᱣᱟ ᱚᱞ ᱫᱚ᱾ ᱡᱩᱣᱟᱹᱱ ᱡᱤᱣᱤᱢ ᱪᱮᱨᱮᱡ, ᱫᱩᱞᱟᱹᱲ ᱠᱟᱛᱮ ᱵᱚᱫᱷᱟᱣ ᱠᱟᱹᱧ ᱢᱮ ᱱᱟᱢᱨᱮ ᱡᱤᱣᱤᱧ ᱞᱟᱲᱮᱡ, ᱫᱩᱞᱟᱹᱲ ᱠᱟᱛᱮ ᱵᱚᱫᱷᱟᱣ ᱠᱟᱹᱧ ᱢᱮ ᱱᱟᱢᱨᱮ ᱡᱤᱣᱤᱧ ᱞᱟᱲᱮᱡ᱾ ᱤᱧ ᱡᱚᱠᱷᱚᱱ ᱵᱟᱹᱧ ᱛᱟᱦᱮᱱᱟ, ᱛᱟᱦᱮᱱ ᱤᱧᱟᱝ ᱚᱞ ᱫᱚ᱾ ᱤᱧ ᱡᱚᱠᱷᱚᱱ ᱵᱟᱹᱧ ᱛᱟᱦᱮᱱᱟ, ᱛᱟᱦᱮᱱ ᱤᱧᱟᱝ ᱚᱞ ᱫᱚ᱾ ᱤᱧᱟᱜ ᱚᱞ ᱨᱮ ᱯᱤᱪᱷᱟᱹ ᱡᱚᱝ ᱢᱮ ᱡᱤᱣᱤ ᱵᱚᱫᱷᱟᱣ ᱥᱟᱹᱨ ᱫᱚ᱾ ᱤᱧᱟᱜ ᱚᱞ ᱨᱮ ᱯᱤᱪᱷᱟᱹ ᱡᱚᱝ ᱯᱮ ᱞᱟᱹᱲᱦᱟᱹᱭ ᱨᱮᱱᱟᱝ ᱫᱤᱞᱤ ᱫᱚ᱾ ᱤᱧᱟᱜ ᱚᱞ ᱨᱮ ᱯᱤᱪᱷᱟᱹ ᱡᱚᱝ ᱯᱮ ᱞᱟᱹᱲᱦᱟᱹᱭ ᱨᱮ᱾ ᱫᱚ ᱱᱤᱧᱟ ᱚᱞ ᱨᱮ ᱯᱤᱪᱷᱟᱹ ᱡᱚᱝ ᱯᱮ ᱞᱟᱹᱲᱦᱟᱹᱭ ᱨᱮᱱᱟᱝ ᱫᱤᱞᱤ ᱫᱚ ᱱᱤᱧᱟ ᱚᱞ ᱨᱮ ᱯᱤᱪᱷᱟᱹ ᱡᱚᱝ ᱯᱮ ᱞᱟᱹᱲᱦᱟᱹᱭ ᱨᱮᱱᱟᱝ ᱫᱤᱞᱤ ᱫᱚ᱾ ᱢᱟ ᱥᱟᱱᱟᱢ ᱠᱚᱜᱮ ᱞᱟᱥᱟᱲᱦᱮᱫ ᱡᱚᱦᱟᱨ᱾ ᱟᱹᱰᱤ ᱟᱹᱰᱤ ᱱᱟᱯᱟᱭ ᱜᱮ ᱜᱚᱢᱠᱮ᱾ ᱡᱟᱦᱟᱸ ᱞᱮᱠᱟ ᱟᱢ ᱟᱢᱟᱜ ᱡᱟᱦᱟᱸ ᱱᱚᱣᱟ ᱡᱟᱛᱨᱟ ᱠᱚᱨᱮ ᱡᱟᱦᱟᱱᱟᱜ ᱟᱢᱟᱜ ᱮᱱᱮᱢ ᱛᱟᱦᱮᱸ ᱠᱟᱱᱟ, ᱡᱟᱦᱟᱸ ᱚᱞ ᱵᱮᱞ ᱠᱚᱨᱮ, ᱡᱟᱦᱟᱸ ᱜᱟᱭᱟᱱ ᱠᱚᱨᱮ ᱡᱟᱦᱟᱸ ᱟᱢᱟᱜ ᱮᱱᱮᱢ ᱛᱟᱦᱮᱸ ᱠᱟᱱᱟ, ᱚᱱᱟ ᱫᱚ ᱫᱤᱥᱚᱢ ᱦᱚᱲ ᱛᱤᱥ ᱦᱚᱸ ᱵᱟᱝ ᱠᱚ ᱦᱤᱲᱤᱧᱟ᱾ ᱟᱨ ᱟᱢᱟᱜ ᱡᱤᱭᱚᱱ ᱤᱫᱤ ᱠᱟᱛᱮ ᱡᱟᱦᱟᱸ ᱞᱮᱠᱟᱢ ᱞᱟᱹᱭ ᱠᱮᱫᱟ, ᱚᱱᱟ ᱟᱭᱢᱟ ᱫᱤᱱ ᱟᱞᱮ ᱦᱚᱸᱞᱮ ᱩᱭᱦᱟᱹᱨ ᱫᱚᱦᱚ ᱠᱟᱜᱼᱟ᱾ ᱚᱱᱟ ᱥᱟᱶᱛᱮ ᱥᱚᱱᱟᱛᱚᱱ ᱜᱚᱢᱠᱮ, ᱟᱢ ᱦᱚᱸ ᱟᱭᱢᱟ ᱟᱭᱢᱟ ᱥᱟᱨᱦᱟᱣ᱾ ᱡᱟᱦᱟᱸ ᱞᱮᱠᱟ ᱟᱹᱵᱤᱱ ᱵᱤᱱ ᱞᱟᱹᱭ ᱠᱮᱫᱟ, ᱡᱟᱦᱟᱸ ᱞᱮᱠᱟ ᱟᱢᱟᱜ ᱡᱤᱭᱚᱱ ᱠᱟᱹᱦᱱᱤ ᱠᱚᱢ ᱞᱟᱹᱭ ᱥᱚᱫᱚᱨ ᱠᱮᱫᱟ ᱜᱚᱢᱠᱮ, ᱚᱱᱟ ᱟᱞᱮ ᱴᱨᱟᱭᱤᱵᱽ ᱴᱤᱵᱷᱤ ᱯᱟᱦᱴᱟ ᱠᱷᱚᱱ ᱞᱮ ᱩᱫᱩᱜ ᱠᱮᱫᱟ᱾ ᱛᱮᱦᱮᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱵᱟᱨᱭᱟ ᱜᱚᱢᱠᱮ ᱴᱷᱮᱱ ᱠᱟᱱᱟ, ᱮᱱᱠᱷᱟᱱ ᱤᱧ ᱛᱮᱦᱮᱧ ᱫᱚ ᱵᱤᱫᱟᱹᱭ ᱤᱧ ᱦᱟᱛᱟᱣᱟ᱾ ᱟᱭᱢᱟ ᱟᱭᱢᱟ ᱥᱟᱨᱦᱟᱣ ᱜᱚᱢᱠᱮ, ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ᱾ ᱛᱮᱦᱮᱧ ᱫᱚ ᱱᱚᱰᱮ ᱜᱤᱧ ᱢᱩᱪᱟᱹᱫᱟ᱾ ᱦᱮᱸ᱾ ᱧᱮᱞ ᱠᱮᱫᱟ ᱵᱚᱱ ᱟᱵᱚ ᱡᱟᱦᱟᱸᱭ ᱯᱚᱫᱽᱢᱚᱥᱨᱤ ᱮᱣᱟᱨᱰᱤ ᱡᱟᱦᱟᱸᱭ ᱠᱟᱞᱤᱯᱚᱫᱚ ᱥᱚᱨᱮᱱ ᱜᱚᱢᱠᱮ, ᱡᱟᱦᱟᱸᱭ ᱟᱵᱚ ᱠᱷᱮᱨᱣᱟᱞ ᱥᱚᱨᱮᱱ ᱢᱮᱱᱛᱮ ᱦᱚᱸᱵᱚᱱ ᱵᱟᱲᱟᱭᱟ, ᱩᱱᱤᱭᱟᱜ ᱟᱵᱚ ᱡᱤᱭᱚᱱ ᱠᱟᱹᱦᱱᱤ ᱵᱚᱱ ᱟᱸᱡᱚᱢ ᱠᱮᱫᱟ᱾ ᱟᱨ ᱛᱮᱦᱮᱧ ᱟᱞᱮ ᱴᱨᱟᱭᱤᱵᱽ ᱴᱤᱵᱷᱤ ᱯᱟᱦᱴᱟ ᱠᱷᱚᱱ ᱚᱱᱟᱞᱮ ᱯᱟᱥᱱᱟᱣ ᱠᱮᱫᱟ ᱥᱟᱱᱟᱢ ᱠᱚᱴᱷᱮᱱ ᱜᱮ᱾ ᱛᱮᱦᱮᱧ ᱫᱚ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱭᱟᱜ᱾ ᱱᱤᱛ ᱫᱚ ᱱᱚᱰᱮ ᱜᱤᱧ ᱛᱷᱩᱠᱟᱹᱢᱟ᱾ ᱥᱟᱱᱟᱢ ᱠᱚᱜᱮ ᱮᱱᱠᱷᱟᱱ ᱵᱮᱥ ᱛᱟᱦᱮᱱ ᱯᱮ, ᱵᱷᱟᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾ ᱟᱸᱡᱚᱢ ᱠᱮᱜᱼᱟ ᱵᱚᱱ ᱯᱮᱱᱮ ᱦᱚᱲ ᱪᱮᱫ ᱞᱮᱠᱟ ᱠᱚ ᱜᱟᱞᱢᱟᱨᱟᱣ ᱠᱮᱜᱼᱟ᱾ ᱢᱮᱱᱮᱫ ᱫᱚ ᱡᱟᱦᱟᱸ ᱫᱚ ᱠᱟᱞᱤᱯᱚᱫᱚ ᱥᱚᱨᱮᱱ ᱢᱮᱱᱟᱭ, ᱩᱱᱤ ᱥᱟᱶ ᱜᱮ ᱡᱟᱦᱟᱸᱭ ᱟᱨ ᱢᱤᱫᱴᱟᱝ ᱜᱚᱢᱠᱮ ᱢᱮᱱᱟᱭ, ᱩᱱᱤ ᱦᱚᱸ ᱩᱱᱤ ᱨᱮᱱ ᱜᱚᱲᱚᱭᱤᱡ ᱠᱟᱱ ᱜᱮᱭᱟᱭ᱾ ᱟᱨ ᱪᱮᱫ ᱞᱮᱠᱟᱛᱮ ᱩᱱᱤ ᱦᱚᱸᱭ ᱜᱚᱲᱚᱣᱟᱭ ᱠᱟᱱ ᱛᱟᱦᱮᱸᱫ ᱟᱨ ᱛᱤᱱᱟᱹᱜ ᱜᱟᱱ ᱵᱩᱫᱽᱫᱷᱤ ᱫᱤᱥᱟᱹ ᱠᱚᱭ ᱮᱢᱟᱭ ᱠᱟᱱ ᱛᱟᱦᱮᱸᱫ, ᱥᱟᱱᱟᱢᱟᱜ ᱜᱮ ᱯᱮᱱᱮ ᱦᱚᱲ ᱛᱮᱠᱚ ᱜᱟᱞᱢᱟᱨᱟᱣ ᱨᱟᱠᱟᱵ ᱠᱮᱜᱼᱟ᱾ ᱡᱟᱦᱟᱸ ᱫᱚ ᱨᱤᱯᱳᱨᱴᱟᱨ ᱡᱟᱦᱟᱸᱭ ᱢᱮᱱᱟᱭ ᱠᱟᱱᱩ ᱥᱚᱨᱮᱱ, ᱩᱱᱤ ᱫᱚ ᱠᱷᱚᱫᱮᱨ ᱠᱷᱚᱫ ᱩᱱᱠᱤᱱ ᱴᱷᱮᱱ ᱠᱷᱚᱡ ᱛᱷᱩᱛᱤ ᱜᱟᱞᱢᱟᱨᱟᱣ ᱠᱚ ᱩᱰᱩᱝ ᱞᱟᱹᱜᱤᱫ ᱛᱮ ᱥᱟᱱᱟᱢᱟᱜ ᱞᱮᱠᱟᱱᱟᱜ ᱮ ᱠᱩᱨᱩᱢᱩᱴᱩ ᱞᱮᱜᱼᱟ᱾ ᱟᱨ ᱡᱟᱦᱟᱸ ᱠᱚ ᱩᱱᱠᱤᱱ ᱴᱷᱮᱱ ᱡᱟᱦᱟᱸ ᱠᱚ ᱜᱟᱞᱢᱟᱨᱟᱣ ᱛᱟᱦᱮᱸ ᱠᱟᱱ, ᱪᱮᱫ ᱞᱮᱠᱟᱛᱮ ᱩᱱᱠᱤᱱ ᱠᱤᱱ ᱞᱟᱦᱟᱭᱮᱱᱟ, ᱪᱮᱫ ᱞᱮᱠᱟᱛᱮ ᱥᱚᱢᱟᱡᱽ ᱛᱟᱞᱟᱨᱮ ᱱᱤᱭᱟᱹ ᱠᱚᱠᱤᱱ ᱯᱟᱥᱱᱟᱣ ᱠᱮᱫᱟ, ᱥᱟᱱᱟᱢᱟᱜ ᱛᱷᱩᱛᱤ ᱜᱟᱞᱢᱟᱨᱟᱣ ᱠᱤᱱ ᱥᱟᱵ ᱨᱟᱠᱟᱵ ᱠᱮᱫᱟ᱾ ᱛᱮᱦᱮᱧᱟᱜ ᱛᱷᱩᱛᱤ ᱜᱟᱞᱢᱟᱨᱟᱣ ᱫᱚ ᱱᱤᱱᱟᱹᱜ ᱦᱟᱹᱵᱤᱡ ᱜᱮ᱾ ᱧᱮᱞ ᱞᱮᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾